ᱛᱤᱦᱤᱧ ᱯᱟᱸᱪ ᱡᱚᱱ ᱠᱚ ᱮᱨᱮᱥᱴ ᱠᱟᱱᱟ, ᱜᱟᱯᱟ ᱫᱤᱱ 5000 ᱠᱚ ᱮᱨᱮᱥᱴᱚᱜᱼᱟ, 1 ᱞᱟᱠᱷ ᱠᱚ ᱮᱨᱮᱥᱴᱚᱜᱼᱟ, 1 ᱞᱟᱠᱷ ᱟᱞᱮ ᱡᱤᱣᱤ ᱞᱮ ᱟᱲᱟᱜ ᱡᱩᱣᱟᱹ ᱠᱚ ᱥᱟᱨᱱᱟ ᱫᱷᱚᱨᱚᱢ ᱠᱷᱟᱹᱛᱤᱨ ᱛᱮ᱾ ᱛᱚ ᱤᱧ ᱢᱟ ᱱᱚᱣᱟ ᱜᱤᱧ ᱢᱮᱱᱟ ᱡᱮ ᱟᱞᱮ ᱜᱩᱞᱟᱢᱤ ᱨᱮ ᱛᱟᱦᱮᱱ ᱵᱟᱝ ᱥᱟᱱᱟᱭᱮᱫ ᱞᱮᱭᱟ, ᱥᱟᱨᱱᱟ ᱫᱷᱚᱨᱚᱢ ᱠᱳᱰ ᱦᱟᱛᱟᱣ ᱥᱟᱱᱟᱭᱮᱫ ᱞᱮᱭᱟ, ᱟᱨ 2023 ᱨᱮᱜᱮ ᱱᱚᱣᱟ ᱥᱟᱨᱱᱟ ᱫᱷᱚᱨᱚᱢ ᱠᱳᱰ ᱞᱮ ᱦᱟᱛᱟᱣ ᱜᱮᱭᱟ᱾ ᱦᱤᱡᱩᱜ ᱠᱟᱱ ᱡᱮᱱᱟᱨᱮᱥᱚᱱ ᱠᱚ ᱜᱚᱲᱚ ᱞᱟᱹᱜᱤᱫ ᱚᱱᱠᱟᱱᱟᱜ ᱠᱳᱱᱳ ᱩᱛᱱᱟᱹᱣ ᱜᱮ ᱵᱟᱝ ᱵᱩᱡᱷᱟᱹᱜ ᱠᱟᱱᱟ, ᱠᱤᱱᱛᱩ ᱦᱟᱡᱟᱨ ᱦᱟᱡᱟᱨ ᱱᱚᱣᱟ ᱨᱮ ᱪᱷᱟᱛᱨᱚ ᱡᱩᱵᱚ ᱠᱚ ᱥᱮᱞᱮᱫᱚᱜ ᱨᱮᱭᱟᱜ ᱞᱟᱹᱠᱛᱤ ᱠᱟᱱᱟ, ᱡᱟᱛᱮ ᱟᱵᱚ ᱥᱟᱨᱱᱟ ᱫᱷᱚᱨᱚᱢ ᱠᱳᱰ ᱟᱭᱳ ᱟᱲᱟᱝ ᱡᱟᱦᱟᱸ ᱞᱮᱠᱟ ᱵᱚᱱ ᱧᱟᱢ ᱟᱠᱟᱫᱟ, ᱚᱱᱠᱟ ᱟᱵᱚᱣᱟᱜ ᱱᱤᱡᱮᱨᱟᱜ ᱫᱷᱚᱨᱚᱢ ᱠᱳᱰ ᱵᱚᱱ ᱧᱟᱢ ᱢᱟ᱾ ᱟᱨ ᱱᱚᱣᱟ ᱫᱷᱚᱨᱚᱢ ᱠᱳᱰ ᱡᱩᱫᱤ ᱵᱟᱝ ᱵᱚᱱ ᱧᱟᱢᱟ, ᱮᱱᱠᱷᱟᱱ ᱟᱵᱚᱣᱟᱜ 30 ᱰᱤᱥᱮᱢᱵᱚᱨ ᱡᱟᱦᱟᱸᱴᱟᱜ ᱢᱮᱱᱟᱜᱼᱟ, ᱵᱷᱟᱨᱚᱛ ᱵᱚᱱᱫᱷ, ᱚᱱᱟ ᱥᱟᱨᱱᱟ ᱫᱷᱚᱨᱚᱢ ᱠᱳᱰ ᱛᱟᱦᱞᱮ ᱫᱟᱨᱟᱭ ᱠᱟᱱ ᱫᱤᱱ ᱨᱮ ᱟᱞᱮ 30 ᱰᱤᱥᱮᱢᱵᱚᱨ ᱜᱚᱴᱟ ᱵᱷᱟᱨᱚᱛ ᱞᱮ ᱵᱚᱱᱫᱟ᱾ ᱜᱚᱴᱟ ᱥᱟᱱᱟᱢ ᱡᱩᱵᱚ ᱠᱚ, ᱪᱷᱟᱛᱨᱚ ᱠᱚ, ᱮᱠᱫᱚᱢ ᱥᱟᱱᱟᱢ ᱢᱤᱞᱮ ᱜᱚᱴᱟ ᱵᱷᱟᱨᱚᱛ ᱵᱚᱱᱫ ᱦᱩᱭᱩᱜᱼᱟ᱾ ᱟᱨ 2023 ᱨᱮ ᱥᱟᱨᱱᱟ ᱫᱷᱚᱨᱚᱢ ᱠᱳᱰ ᱞᱮ ᱦᱟᱛᱟᱣ ᱜᱮᱭᱟ᱾ ᱚᱱᱟ ᱛᱮ ᱡᱩᱫᱤ ᱵᱟᱭ ᱮᱢᱚᱜᱼᱟ, ᱛᱟᱦᱞᱮ ᱮᱠᱫᱚᱢ ᱟᱹᱰᱤ ᱢᱟᱨᱟᱝ ᱟᱱᱫᱳᱞᱚᱱ ᱦᱩᱭᱩᱜᱼᱟ᱾ ᱟᱨ ᱟᱞᱮ ᱡᱤᱣᱤ ᱞᱮ ᱟᱞᱟᱭᱟ ᱦᱟᱡᱟᱨ ᱦᱟᱡᱟᱨ, ᱡᱮᱨᱚᱠᱚᱢ ᱥᱤᱫᱩ ᱢᱩᱨᱢᱩ, ᱠᱟᱹᱱᱦᱩ ᱢᱩᱨᱢᱩ, ᱵᱤᱨᱥᱟ ᱢᱩᱱᱰᱟ ᱡᱤᱣᱤ ᱠᱚ ᱟᱞᱟᱭ ᱠᱟᱫᱟ, ᱚᱱᱠᱟ ᱜᱮ ᱥᱟᱱᱟᱢ ᱠᱚ ᱟᱹᱫᱤᱵᱟᱹᱥᱤ ᱟᱞᱮ ᱡᱤᱣᱤ ᱞᱮ ᱟᱞᱟᱭᱟ᱾ ᱟᱵᱚᱣᱟᱜ ᱫᱤᱥᱚᱢ ᱠᱚ ᱞᱟᱹᱭᱟ ᱜᱚᱱᱚᱛᱚᱱᱛᱨᱚ, ᱠᱤᱱᱛᱩ ᱱᱮᱛᱟ ᱢᱚᱱᱛᱨᱤদের ᱵᱷᱤᱛᱚᱨᱮ ᱵᱷᱤᱛᱚᱨᱮ ᱪᱚᱞᱪᱷᱮ ষড়যন্ত্র, আর মিডল মিডল পর্যায়ে চলছে অন্যান্য জাতিদের আদিবাসীকে মরার মন্ত্র। ᱩᱯᱨᱩᱢ ᱤᱧᱟᱹᱜ ᱫᱚ ᱦᱩᱭᱩᱜ ᱠᱟᱱᱟ ᱚᱱᱟᱛᱷ ᱵᱮᱥᱨᱟ᱾ ᱡᱚᱦᱟᱨ ᱜᱮ, ᱤᱧ ᱥᱩᱱᱤᱞ ᱦᱟᱸᱥᱫᱟ ᱟᱨ ᱥᱮᱸᱜᱮᱞ ᱪᱷᱟᱛᱨᱚ ᱢᱳᱨᱪᱟ ᱯᱚᱥᱪᱤᱢ ᱵᱚᱝᱜᱚ ᱥᱚᱵᱷᱟᱯᱚᱛᱤ᱾ ᱛᱤᱦᱤᱧ ᱱᱚᱣᱟ ᱯᱩᱨᱩᱞᱤᱭᱟᱹ ᱰᱤᱮᱢ ᱚᱯᱷᱤᱥ ᱥᱟᱢᱱᱮ ᱨᱮ ᱫᱷᱚᱨᱱᱟ ᱯᱨᱚᱫᱚᱨᱥᱚᱱ ᱦᱩᱭᱱᱟ᱾ ᱠᱟᱨᱚᱱ ᱫᱚ ᱦᱩᱭᱩᱜ ᱠᱟᱱᱟ, ᱛᱤᱦᱤᱧ ᱯᱨᱚᱫᱷᱟᱱ ᱢᱚᱱᱛᱨᱤ ᱟᱵᱚᱨᱮᱱ ᱱᱚᱨᱮᱱᱫᱨᱚ ᱢᱳᱫᱤ ᱩᱞᱤᱦᱟᱹᱛᱤ ᱦᱤᱡᱩᱜ ᱠᱟᱱᱟ ᱡᱷᱟᱲᱠᱷᱚᱸᱰ ᱨᱮᱭᱟᱜ᱾ ᱩᱞᱤᱦᱟᱹᱛᱤ ᱫᱚ ᱠᱟᱱᱟ ᱵᱤᱨᱥᱟ ᱢᱩᱱᱰᱟᱣᱟᱜ ᱡᱟᱱᱟᱢ ᱟᱹᱛᱩ᱾ ᱟᱨ ᱚᱱᱟ ᱛᱤᱦᱤᱧᱟᱜ 15 ᱱᱚᱵᱷᱮᱢᱵᱚᱨ ᱨᱮ ᱡᱷᱟᱲᱠᱷᱚᱸᱰ ᱫᱤᱥᱚᱢ ᱵᱮᱱᱟᱣ ᱠᱟᱱᱟ᱾ ᱚᱱᱟ ᱡᱷᱟᱲᱠᱷᱚᱸᱰ ᱫᱤᱥᱚᱢ ᱨᱮ ᱯᱨᱚᱫᱷᱟᱱ ᱢᱚᱱᱛᱨᱤ ᱦᱤᱡᱩᱜ ᱠᱟᱱᱟ᱾ ᱟᱫᱚ ᱩᱱᱤ ᱴᱷᱮᱱ ᱫᱟᱹᱵᱤ ᱥᱟᱠᱟᱢ, ᱟᱵᱚᱣᱟᱜ ᱫᱟᱹᱵᱤ ᱪᱟᱞ ᱦᱩᱭ ᱞᱮᱱᱟ ᱡᱮ ᱥᱟᱨᱱᱟ ᱫᱷᱚᱨᱚᱢ ᱠᱚᱞᱚᱢ ᱠᱳᱰ ᱞᱟᱹᱜᱩ ᱠᱚᱨᱛᱮ ᱦᱚᱵᱮ᱾ ᱢᱮᱱᱠᱷᱟᱱ ᱱᱚᱣᱟ ᱞᱟᱹᱜᱤᱫ ᱟᱵᱚᱨᱮᱱ ᱯᱟᱸᱪᱴᱤ ᱱᱮᱛᱟ, ᱯᱟᱸᱪᱴᱤ ᱥᱮᱸᱜᱮᱞ ᱠᱟᱹᱢᱤ ᱠᱚ, ᱩᱱᱠᱩ ᱠᱚ ᱡᱤᱣᱤ ᱟᱞᱟᱭ ᱞᱟᱹᱜᱤᱫ ᱠᱚ ᱵᱚᱲᱦᱮ ᱞᱮᱱᱟ, ᱢᱮᱱᱠᱷᱟᱱ ᱦᱚᱞᱟ ᱠᱚ ᱟᱨᱮᱥᱴ ᱠᱮᱫ ᱠᱚᱣᱟ᱾ ᱟᱫᱚ ᱟᱹᱰᱤ ᱫᱩᱠ ᱨᱮᱭᱟᱜ ᱠᱟᱛᱷᱟ ᱠᱟᱱᱟ, ᱩᱱᱤ ᱯᱨᱚᱫᱷᱟᱱ ᱢᱚᱱᱛᱨᱤ ᱛᱤᱦᱤᱧ ᱦᱟᱹᱵᱤᱡ ᱛᱮ ᱱᱚᱜᱼᱚᱭ ᱫᱷᱚᱨᱚᱢ ᱠᱚᱞᱚᱢ ᱠᱳᱰ ᱵᱟᱭ ᱮᱢ ᱟᱠᱟᱫ ᱵᱚᱱᱟ ᱥᱚᱨᱠᱟᱨ᱾ ᱚᱱᱟ ᱠᱷᱟᱹᱛᱤᱨ ᱛᱮ ᱛᱤᱦᱤᱧ ᱟᱵᱚ ᱱᱚᱣᱟ 15 ᱱᱚᱵᱷᱮᱢᱵᱚᱨ ᱜᱮ ᱵᱤᱨᱥᱟ ᱢᱩᱱᱰᱟᱣᱟᱜ ᱡᱟᱱᱟᱢ ᱢᱟᱦᱟ ᱨᱮ ᱱᱚᱜᱼᱚᱭ ᱛᱤᱦᱤᱧ ᱫᱷᱚᱨᱱᱟ ᱦᱩᱭᱩᱜ ᱠᱟᱱᱟ ᱥᱟᱨᱱᱟ ᱫᱷᱚᱨᱚᱢ ᱠᱚᱞᱚᱢ ᱠᱳᱰ ᱞᱟᱹᱜᱤᱫ᱾ ᱟᱫᱚ ᱤᱧ ᱱᱚᱣᱟ ᱜᱤᱧ ᱢᱮᱱᱟ, ᱯᱨᱚᱫᱷᱟᱱ ᱢᱚᱱᱛᱨᱤᱧ ᱠᱩᱞᱤᱭᱮᱭᱟ, ᱪᱮᱫ ᱟᱢ ᱠᱤ ᱦᱤᱱᱫᱩ ᱜᱚᱱᱚᱱᱟᱢ ᱪᱟᱹᱭ ᱠᱟᱱᱟ? ᱟᱢ ᱠᱤ ᱱᱚᱣᱟ ᱟᱹᱫᱤᱵᱟᱹᱥᱤ ᱪᱮᱫ ᱮᱢ ᱪᱟᱹᱭ ᱠᱟᱱᱟ? ᱪᱟᱵᱟᱢ ᱪᱟᱹᱭ ᱠᱟᱱᱟ? ᱟᱞᱮ ᱫᱚ ᱱᱤᱛᱚᱜ ᱱᱚᱣᱟ ᱞᱮ ᱜᱷᱳᱥᱚᱱᱟᱭᱟ, ᱟᱞᱮ ᱪᱷᱟᱛᱨᱚ ᱡᱩᱵᱚ ᱠᱚ, ᱡᱮ ᱡᱩᱫᱤ ᱛᱤᱦᱤᱧ ᱵᱟᱢ ᱮᱢᱟ ᱞᱮᱭᱟ, ᱛᱤᱦᱤᱧ ᱯᱟᱸᱪ ᱡᱚᱱ ᱠᱚ ᱮᱨᱮᱥᱴ ᱠᱟᱱᱟ, ᱜᱟᱯᱟ ᱫᱤᱱ 5000 ᱠᱚ ᱮᱨᱮᱥᱴᱚᱜᱼᱟ, 1 ᱞᱟᱠᱷ ᱠᱚ ᱮᱨᱮᱥᱴᱚᱜᱼᱟ, 1 ᱞᱟᱠᱷ ᱟᱞᱮ ᱡᱤᱣᱤ ᱞᱮ ᱟᱲᱟᱜᱟ ᱡᱩᱵᱚ ᱠᱚ ᱥᱟᱨᱱᱟ ᱫᱷᱚᱨᱚᱢ ᱠᱷᱟᱹᱛᱤᱨ ᱛᱮ᱾ ᱛᱚ ᱤᱧ ᱢᱟ ᱱᱚᱣᱟ ᱜᱤᱧ ᱢᱮᱱᱟ ᱡᱮ ᱟᱞᱮ ᱜᱩᱞᱟᱢᱤ ᱨᱮ ᱛᱟᱦᱮᱱ ᱵᱟᱝ ᱥᱟᱱᱟᱭᱮᱫ ᱞᱮᱭᱟ, ᱥᱟᱨᱱᱟ ᱫᱷᱚᱨᱚᱢ ᱠᱳᱰ ᱦᱟᱛᱟᱣ ᱥᱟᱱᱟᱭᱮᱫ ᱞᱮᱭᱟ, ᱟᱨ 2023 ᱨᱮᱜᱮ ᱱᱚᱣᱟ ᱥᱟᱨᱱᱟ ᱫᱷᱚᱨᱚᱢ ᱠᱳᱰ ᱞᱮ ᱦᱟᱛᱟᱣ ᱜᱮᱭᱟ᱾ ᱛᱤᱦᱤᱧ ᱡᱩᱫᱤ ᱯᱨᱚᱫᱷᱟᱱ ᱢᱚᱱᱛᱨᱤ ᱱᱚᱣᱟ ᱵᱟᱭ ᱜᱷᱳᱥᱚᱱᱟᱭᱟ ᱥᱟᱨᱱᱟ ᱫᱷᱚᱨᱚᱢ ᱠᱳᱰ, ᱛᱟᱦᱞᱮ ᱫᱟᱨᱟᱭ ᱠᱟᱱ ᱫᱤᱱ ᱨᱮ ᱟᱞᱮ 30 ᱰᱤᱥᱮᱢᱵᱚᱨ ᱜᱚᱴᱟ ᱵᱷᱟᱨᱚᱛ ᱞᱮ ᱵᱚᱱᱫᱟ᱾ ᱜᱚᱴᱟ ᱥᱟᱱᱟᱢ ᱡᱩᱵᱚ ᱠᱚ, ᱪᱷᱟᱛᱨᱚ ᱠᱚ, ᱮᱠᱫᱚᱢ ᱥᱟᱱᱟᱢ ᱢᱤᱞᱮ ᱜᱚᱴᱟ ᱵᱷᱟᱨᱚᱛ ᱵᱚᱱᱫ ᱦᱩᱭᱩᱜᱼᱟ᱾ ᱟᱨ 2023 ᱨᱮ ᱥᱟᱨᱱᱟ ᱫᱷᱚᱨᱚᱢ ᱠᱳᱰ ᱞᱮ ᱦᱟᱛᱟᱣ ᱜᱮᱭᱟ᱾ ᱚᱱᱟ ᱡᱩᱫᱤ ᱵᱟᱭ ᱮᱢᱟ, ᱛᱟᱦᱞᱮ ᱮᱠᱫᱚᱢ ᱟᱹᱰᱤ ᱢᱟᱨᱟᱝ ᱟᱱᱫᱳᱞᱚᱱ ᱦᱩᱭᱩᱜᱼᱟ᱾ ᱟᱨ ᱟᱞᱮ ᱡᱤᱣᱤ ᱞᱮ ᱟᱞᱟᱭᱟ ᱦᱟᱡᱟᱨ ᱦᱟᱡᱟᱨ, ᱡᱮᱨᱚᱠᱚᱢ ᱥᱤᱫᱩ ᱢᱩᱨᱢᱩ, ᱠᱟᱹᱱᱦᱩ ᱢᱩᱨᱢᱩ, ᱵᱤᱨᱥᱟ ᱢᱩᱱᱰᱟ ᱡᱤᱣᱤ ᱠᱚ ᱟᱞᱟᱭ ᱠᱟᱫᱟ, ᱚᱱᱠᱟ ᱜᱮ ᱥᱟᱱᱟᱢ ᱠᱚ ᱟᱹᱫᱤᱵᱟᱹᱥᱤ ᱟᱞᱮ ᱡᱤᱣᱤ ᱞᱮ ᱟᱞᱟᱭᱟ᱾ ᱱᱚᱣᱟ ᱜᱮ ᱤᱧ ᱯᱟᱦᱴᱟ ᱥᱮᱱ ᱠᱷᱚᱱ ᱥᱟᱱᱟᱢ ᱫᱤᱥᱚᱢ ᱦᱚᱲ ᱵᱚᱱ ᱵᱟᱲᱟᱭ ᱦᱚᱪᱚ ᱠᱟᱱᱟ ᱡᱮ ᱫᱮᱞᱟ ᱵᱚ 2023 ᱨᱮᱜᱮ ᱥᱟᱨᱱᱟ ᱫᱷᱚᱨᱚᱢ ᱠᱳᱰ ᱦᱟᱛᱟᱣ ᱞᱟᱹᱜᱤᱫ ᱥᱟᱱᱟᱢ ᱵᱚᱱ ᱡᱩᱢᱤᱫᱚᱜᱼᱟ᱾ ᱟᱨ 2023 ᱨᱮᱜᱮ ᱟᱵᱚ 30 ᱰᱤᱥᱮᱢᱵᱚᱨ ᱜᱚᱴᱟ ᱵᱷᱟᱨᱚᱛ ᱵᱚᱱ ᱵᱚᱱᱫᱟ᱾ ᱢᱤᱫᱴᱟᱝ ᱰᱮᱯᱷᱤᱱᱮᱥᱚᱱ ᱚᱞ ᱢᱮᱱᱟᱜᱼᱟ, "Government of the people, by the people, for the people", ᱚᱨᱛᱷᱟᱛ ᱡᱚᱱᱚᱜᱚᱱᱮᱨ ᱥᱚᱨᱠᱟᱨ, ᱡᱚᱱᱚᱜᱚᱱᱮᱨ ᱫᱟᱨᱟ, ᱡᱚᱱᱚᱜᱚᱱᱮᱨ ᱡᱚᱱᱱᱚ᱾ ᱠᱤᱱᱛᱩ ᱟᱵᱚᱣᱟᱜ ᱱᱚᱣᱟ ᱫᱷᱚᱨᱢᱚ ᱱᱤᱨᱚᱯᱮᱠᱠᱷᱚ ᱜᱚᱱᱚᱛᱚᱱᱛᱨᱚ ᱫᱮᱥ, ᱦᱮᱸ, ᱥᱚᱨᱠᱟᱨ ᱵᱮᱱᱟᱣ ᱠᱟᱛᱮ ᱨᱮᱦᱚᱸ ᱜᱚᱱᱚᱛᱚᱱᱛᱨᱚ ᱟᱜᱮ ᱠᱷᱚᱡ ᱜᱮ ᱛᱟᱦᱮᱸ ᱞᱮᱱᱟ, ᱠᱤᱱᱛᱩ ᱫᱷᱚᱨᱢᱚ ᱱᱤᱨᱚᱯᱮᱠᱠᱷᱚ ᱥᱚᱵᱫᱮᱨ ᱚᱨᱛᱷᱚ ᱠᱤ? ᱮᱠᱴᱟ ᱥᱚᱵᱫᱮᱨ ᱛᱤᱱᱴᱟ ᱚᱨᱛᱷᱚ ᱛᱷᱟᱠᱮ, ᱚᱵᱷᱤᱫᱷᱟ ᱥᱚᱠᱛᱤ, ᱞᱚᱠᱠᱷᱚᱱᱟ ᱥᱚᱠᱛᱤ ᱟᱨ ᱵᱮᱧᱡᱚᱱᱟ ᱥᱚᱠᱛᱤ᱾ ᱚᱱᱟ ᱵᱮᱧᱡᱚᱱᱟ ᱵᱟ ᱜᱩᱲᱦᱟᱨᱛᱷᱚ ᱥᱚᱠᱛᱤ ᱵᱟᱲᱟᱭ ᱞᱟᱹᱜᱤᱫ ᱛᱮ ᱟᱵᱚᱣᱟᱜ ᱫᱷᱚᱨᱢᱚ ᱱᱤᱨᱚᱯᱮᱠᱠᱷᱚ ᱜᱚᱱᱚᱛᱚᱱᱛᱨᱚ ᱫᱮᱥ, ᱫᱷᱚᱨᱢᱚ ᱱᱤᱨᱚᱯᱮᱠᱠᱷᱚ ᱟᱨ ᱥᱚᱢᱟᱡᱽᱛᱚᱱᱛᱨᱚ ᱫᱮᱥ, ᱚᱱᱟ ᱥᱚᱝᱵᱤᱫᱷᱟᱱ ᱨᱮᱭᱟᱜ 42ᱛᱚᱢᱚ ᱥᱚᱝᱥᱳᱫᱷᱚᱱ ᱨᱮ 1976 ᱥᱟᱞ ᱨᱮᱠᱚ ᱥᱮᱞᱮᱫ ᱞᱮᱫᱟ᱾ ᱠᱤᱱᱛᱩ ᱟᱵᱚ ᱟᱹᱫᱤᱵᱟᱹᱥᱤ ᱦᱚᱲ ᱱᱤᱛ ᱯᱚᱨᱡᱚᱱᱛᱚ ᱵᱟᱝᱠᱚ ᱵᱟᱲᱟᱭᱟ ᱱᱤᱨᱚᱯᱮᱠᱠᱷᱚ ᱢᱟᱱᱮ ᱪᱮᱫ ᱟᱨ ᱥᱟᱯᱮᱠᱠᱷᱚ ᱢᱟᱱᱮ ᱪᱮᱫ᱾ ᱥᱟᱯᱮᱠᱠᱷᱚ ᱢᱟᱱᱮ ᱱᱚᱣᱟ ᱜᱮ ᱦᱩᱭᱩᱜ ᱠᱟᱱᱟ, ᱥᱟᱯᱮᱠᱠᱷᱚ ᱢᱟᱱᱮ ᱚᱱᱱᱮᱨ ᱩᱯᱚᱨ ᱱᱤᱨᱵᱷᱚᱨᱥᱤᱞ ᱟᱨ ᱱᱤᱨᱚᱯᱮᱠᱠᱷᱚ ᱢᱟᱱᱮ ᱱᱤᱡᱮᱨᱟᱜ ᱩᱯᱚᱨ ᱱᱤᱨᱵᱷᱚᱨᱥᱤᱞ᱾ ᱚᱸᱰᱮ ᱯᱩᱨᱟᱹ ᱚᱞ ᱢᱮᱱᱟᱜᱼᱟ, ᱟᱵᱚᱣᱟᱜ ᱯᱷᱟᱱᱰᱟᱢᱮᱱᱴᱟᱞ ᱨᱟᱭᱤᱴ ᱪᱷᱚᱴᱤ ᱢᱮᱱᱟᱜᱼᱟ, ᱚᱱᱟ ᱢᱚᱫᱽᱫᱷᱮ ᱨᱮ ᱥᱟᱫᱷᱤᱱᱚᱛᱟᱨ ᱚᱫᱷᱤᱠᱟᱨ ᱛᱮ ᱢᱤᱫᱴᱟᱝ ᱢᱮᱱᱟᱜᱼᱟ, ᱫᱷᱚᱨᱢᱤᱭᱚ ᱥᱟᱫᱷᱤᱱᱚᱛᱟᱨ ᱚᱫᱷᱤᱠᱟᱨ᱾ ᱠᱤᱱᱛᱩ ᱫᱷᱚᱨᱢᱤᱭᱚ ᱥᱟᱫᱷᱤᱱᱚᱛᱟ ᱚᱫᱷᱤᱠᱟᱨ ᱨᱮᱦᱚᱸ ᱟᱵᱚ ᱱᱤᱛᱚᱜ ᱦᱚᱠᱫᱟᱨ ᱵᱟᱹᱱᱩᱜ ᱵᱚᱱᱟ᱾ ᱵᱟᱲᱟᱭ ᱠᱟᱛᱮ ᱦᱚᱸ ᱟᱵᱚ ᱛᱟᱭᱱᱚᱢ ᱥᱮ ᱡᱚᱛᱚ ᱦᱚᱲ ᱢᱮᱱᱟᱜ ᱵᱚᱱᱟ᱾ ᱮᱱᱠᱷᱟᱱ ᱟᱵᱚ ᱟᱹᱰᱤᱜᱟᱱ ᱥᱟᱱᱛᱟᱲ ᱛᱮᱦᱮᱧ ᱯᱟᱲᱦᱟᱜ ᱠᱟᱱᱟ ᱠᱚ, ᱟᱹᱰᱤᱜᱟᱱ ᱢᱤᱱᱤᱥᱴᱟᱨ, ᱰᱟᱠᱛᱟᱨ, ᱵᱮᱨᱤᱥᱴᱟᱨ ᱠᱚ ᱵᱮᱱᱟᱣ ᱟᱠᱟᱱᱟ, ᱟᱵᱚ ᱞᱮᱠᱟᱱ ᱪᱷᱟᱛᱨᱚ ᱡᱩᱵᱚ ᱠᱚ ᱢᱮᱱᱟᱜ ᱠᱚᱣᱟ, ᱢᱮᱱᱠᱷᱟᱱ ᱩᱱᱠᱩ ᱫᱚ ᱟᱠᱚᱣᱟᱜ ᱱᱤᱡᱮ ᱥᱚᱢᱟᱡᱽ ᱞᱟᱹᱜᱤᱫ ᱫᱚ ᱪᱮᱫ ᱦᱚᱸ ᱵᱟᱝ, ᱟᱵᱚ ᱞᱮᱠᱟᱱ ᱡᱮ ᱦᱤᱡᱩᱜ ᱠᱟᱱ ᱡᱮᱱᱟᱨᱮᱥᱚᱱ ᱠᱚ ᱜᱚᱲᱚ ᱞᱟᱹᱜᱤᱫ ᱚᱱᱠᱟᱱᱟᱜ ᱠᱳᱱᱳ ᱩᱛᱱᱟᱹᱣ ᱜᱮ ᱵᱟᱝ ᱵᱩᱡᱷᱟᱹᱜ ᱠᱟᱱᱟ᱾ ᱠᱤᱱᱛᱩ ᱦᱟᱡᱟᱨ ᱦᱟᱡᱟᱨ ᱱᱚᱣᱟ ᱨᱮ ᱪᱷᱟᱛᱨᱚ ᱡᱩᱵᱚ ᱠᱚ ᱥᱮᱞᱮᱫᱚᱜ ᱨᱮᱭᱟᱜ ᱞᱟᱹᱠᱛᱤ ᱠᱟᱱᱟ, ᱡᱟᱛᱮ ᱟᱵᱚ ᱥᱟᱨᱱᱟ ᱫᱷᱚᱨᱚᱢ ᱠᱳᱰ, ᱟᱭᱳ ᱟᱲᱟᱝ ᱡᱟᱦᱟᱸ ᱞᱮᱠᱟ ᱵᱚᱱ ᱧᱟᱢ ᱟᱠᱟᱫᱟ, ᱚᱱᱠᱟ ᱟᱵᱚᱣᱟᱜ ᱱᱤᱡᱮᱨᱟᱜ ᱫᱷᱚᱨᱚᱢ ᱠᱳᱰ ᱵᱚᱱ ᱧᱟᱢ ᱢᱟ᱾ ᱟᱨ ᱱᱚᱣᱟ ᱫᱷᱚᱨᱚᱢ ᱠᱳᱰ ᱡᱩᱫᱤ ᱵᱟᱝ ᱵᱚᱱ ᱧᱟᱢᱟ, ᱮᱱᱠᱷᱟᱱ ᱟᱵᱚᱣᱟᱜ 30 ᱰᱤᱥᱮᱢᱵᱚᱨ ᱡᱟᱦᱟᱸᱴᱟᱜ ᱢᱮᱱᱟᱜᱼᱟ, ᱵᱷᱟᱨᱚᱛ ᱵᱚᱱᱫᱷ, ᱚᱱᱟᱨᱮ ᱮᱠᱫᱚᱢ ᱛᱩᱨᱠᱤ ᱠᱚ ᱦᱮᱡ ᱞᱮᱱᱟ, ᱡᱮᱢᱚᱱ ᱵᱷᱟᱨᱚᱛ ᱵᱚᱱᱫᱷ 900 ᱛᱷᱮᱠᱮ 1200, 1200 ᱛᱷᱮᱠᱮ 1350 ᱥᱟᱞ ᱨᱮ ᱡᱟᱦᱟᱸ ᱛᱩᱨᱠᱤ ᱟᱠᱨᱚᱢᱚᱱ ᱪᱟᱞᱟᱣ ᱞᱮᱱᱟ, ᱩᱱ ᱥᱚᱢᱚᱭ ᱢᱤᱫᱴᱟᱝ ᱟᱵᱚᱨᱤᱡ ᱵᱟᱝᱞᱟᱫᱮᱥ ᱨᱤᱡ ᱠᱚᱵᱤ ᱠᱚᱠᱚ ᱢᱮᱱ ᱞᱮᱫᱟ, ᱚᱱᱫᱷᱚᱠᱟᱨ ᱡᱩᱜᱽ ᱦᱤᱥᱟᱹᱵᱮ ᱚᱱᱠᱟ ᱜᱮ ᱟᱵᱚ ᱯᱷᱩᱞ ᱥᱴᱚᱯ ᱵᱚᱱ ᱞᱟᱜᱟᱣ ᱩᱛᱟᱹᱨᱟ, ᱡᱟᱛᱮ ᱤᱱ ᱦᱤᱞᱳᱜ ᱫᱷᱚᱨᱚᱢ ᱠᱳᱰ ᱮᱢᱛᱮ ᱵᱟᱫᱽᱫᱷᱚᱜ ᱢᱟᱭ᱾ ᱯᱩᱨᱟᱹ ᱯᱷᱟᱱᱰᱟᱢᱮᱱᱴᱟᱞ ᱨᱟᱭᱤᱴ ᱨᱮ ᱯᱩᱨᱟᱹ ᱚᱞ ᱢᱮᱱᱟᱜᱼᱟ, ᱫᱷᱚᱨᱢᱤᱭᱚ ᱥᱟᱫᱷᱤᱱᱚᱛᱟᱨ ᱚᱫᱷᱤᱠᱟᱨ ᱨᱮ 19 ᱛᱷᱮᱠᱮ 22 ᱱᱚᱢᱵᱚᱨ ᱫᱷᱟᱨᱟ ᱨᱮ, ᱛᱟᱣ ᱟᱵᱚ ᱪᱮᱫᱟᱜ ᱛᱟᱭᱱᱚᱢ ᱨᱮ ᱢᱮᱱᱟᱜ ᱵᱚᱱᱟ? ᱟᱵᱚᱣᱟᱜ ᱯᱳᱭᱞᱳ ᱟᱨ ᱥᱟᱞᱠᱷᱟᱱ ᱢᱩᱨᱢᱩ ᱫᱤᱠ ᱫᱤᱭᱮ ᱛᱮ ᱟᱹᱰᱤᱜᱟᱱ ᱦᱚᱲ ᱠᱚ ᱟᱹᱰᱤ ᱨᱚᱠᱚᱢ ᱠᱚ ᱢᱮᱱᱟ, ᱠᱤᱱᱛᱩ ᱟᱵᱚᱣᱟᱜ ᱩᱭᱦᱟᱹᱨ ᱵᱷᱟᱵᱽᱱᱟ ᱞᱟᱹᱠᱛᱤ ᱠᱟᱱᱟ᱾ ᱟᱵᱚᱣᱟᱜ ᱫᱤᱥᱚᱢ ᱞᱟᱹᱜᱤᱫ, ᱦᱟᱥᱟ ᱵᱷᱟᱥᱟ ᱡᱤᱛᱠᱟᱹᱨ ᱞᱟᱹᱜᱤᱫ ᱛᱮ ᱯᱳᱭᱞᱳ ᱦᱩᱞᱜᱟᱹᱨᱤᱭᱟᱹ ᱛᱤᱞᱠᱟᱹ ᱢᱩᱨᱢᱩ, ᱟᱵᱚᱣᱟᱜ ᱵᱚᱝᱥᱚ ᱯᱚᱨᱟᱢ ᱨᱮᱜᱮ ᱵᱤᱵᱷᱤᱱᱱᱚ ᱡᱟᱹᱛᱤ ᱢᱮᱱᱟᱜ ᱠᱚᱣᱟ, ᱥᱟᱱᱛᱟᱲ ᱥᱚᱢᱯᱨᱚᱫᱟᱭ ᱢᱮᱱᱟᱜ, ᱩᱱᱠᱩᱣᱟᱜ ᱵᱤᱵᱷᱤᱱᱱᱚ ᱜᱚᱛᱨᱚ ᱢᱮᱱᱟᱜᱼᱟ᱾ ᱚᱱᱟ ᱢᱩᱫᱽᱨᱮ ᱟᱵᱚ ᱡᱮᱢᱚᱱ ᱢᱩᱨᱢᱩ ᱴᱷᱟᱹᱠᱩᱨ ᱵᱚᱱ ᱢᱮᱛᱟ ᱠᱚᱣᱟ, ᱵᱮᱥᱨᱟ, ᱱᱟᱪᱚᱱᱤᱭᱟᱹ, ᱦᱮᱸ, ᱴᱩᱰᱩ, ᱢᱟᱫᱟᱲᱤᱭᱟᱹ, ᱢᱩᱨᱢᱩ ᱴᱷᱟᱹᱠᱩᱨ ᱡᱟᱦᱟᱸ ᱞᱮᱠᱟ ᱟᱠᱚᱣᱟᱜ ᱠᱟᱹᱢᱤ ᱦᱚᱨᱟ, ᱚᱱᱟ ᱥᱟᱶᱛᱮ ᱯᱩᱨᱟᱹ ᱮᱠᱫᱚᱢ ᱢᱤᱞ ᱢᱮᱱᱟᱜᱼᱟ, ᱥᱟᱫᱨᱤᱥᱥᱚ ᱢᱮᱱᱟᱜᱼᱟ᱾ ᱧᱮᱞ ᱧᱟᱢᱚᱜ ᱠᱟᱱᱟ ᱟᱵᱚᱣᱟᱜ ᱫᱤᱥᱚᱢ ᱦᱟᱥᱟ ᱵᱷᱟᱥᱟ ᱞᱟᱹᱜᱤᱫ ᱯᱳᱭᱞᱳ ᱦᱩᱞᱜᱟᱹᱨᱤᱭᱟᱹ ᱛᱤᱞᱠᱟᱹ ᱢᱩᱨᱢᱩ, ᱚᱱᱟ ᱥᱟᱶᱛᱮ 1855 ᱥᱟᱞ ᱨᱮ ᱥᱤᱫᱩ ᱠᱟᱹᱱᱦᱩ, ᱯᱷᱩᱞᱳ ᱡᱷᱟᱱᱳ, ᱦᱮᱸ, ᱱᱤᱛᱚᱜ ᱟᱵᱚᱣᱟᱜ ᱵᱷᱟᱥᱟ ᱡᱤᱛᱠᱟᱹᱨ ᱠᱮᱫᱟ ᱥᱟᱞᱠᱷᱟᱱ ᱢᱩᱨᱢᱩ᱾ ᱦᱮᱸ, ᱱᱩᱭ ᱫᱚ ᱮᱠᱫᱚᱢ ᱡᱤᱭᱮᱫ ᱵᱚᱸᱜᱟ᱾ ᱮᱴᱟᱜ ᱠᱚᱨᱮᱱᱤᱡ, ᱮᱴᱟᱜ ᱥᱚᱢᱯᱨᱚᱫᱟᱭ ᱠᱚᱨᱮᱱᱤᱡ ᱢᱮᱱᱟᱜ ᱠᱚᱣᱟ, ᱩᱱᱠᱩ ᱫᱚ ᱮᱠᱫᱚᱢ ᱢᱮᱱᱟᱠᱚ ᱵᱚᱸᱜᱟ, ᱠᱤᱱᱛᱩ ᱚᱱᱟ ᱫᱚ ᱨᱤᱭᱮᱞ ᱨᱮ ᱵᱟᱹᱱᱩᱜ ᱠᱚᱣᱟ, ᱨᱤᱭᱮᱞ ᱞᱟᱭᱤᱯᱷ ᱨᱮ ᱵᱟᱹᱱᱩᱜ ᱠᱚᱣᱟ᱾ ᱟᱵᱚ ᱫᱚ ᱮᱠᱫᱚᱢ ᱠᱩᱥᱚᱝᱥᱠᱟᱨ ᱨᱮ ᱰᱩᱵᱟᱹᱣ ᱢᱮᱱᱟᱜ ᱵᱚᱱᱟ, ᱚᱸᱰᱮ ᱠᱷᱚᱱ ᱟᱵᱚ ᱵᱟᱧᱪᱟᱣ ᱞᱟᱹᱠᱛᱤ ᱠᱟᱱᱟ᱾ ᱡᱟᱦᱟᱸ ᱛᱤᱱᱟᱹᱜ ᱪᱷᱟᱛᱨᱚ ᱡᱩᱵᱚ ᱠᱚ ᱢᱮᱱᱟᱜ ᱠᱚᱣᱟ, ᱩᱱᱠᱩᱣᱟᱜ ᱵᱤᱥᱮᱥ ᱯᱨᱚᱭᱳᱡᱚᱱ ᱠᱟᱱᱟ ᱱᱚᱣᱟ ᱱᱤᱛᱚᱜ ᱩᱛᱱᱟᱹᱣ ᱞᱟᱹᱜᱤᱫ ᱛᱮ, ᱟᱵᱚᱣᱟᱜ ᱱᱚᱣᱟ ᱥᱟᱨᱱᱟ ᱫᱷᱚᱨᱚᱢ ᱠᱳᱰ ᱧᱟᱢ ᱞᱟᱹᱜᱤᱫ ᱛᱮ ᱩᱱᱠᱩ ᱴᱷᱮᱱ ᱵᱤᱥᱮᱥ ᱛᱮᱦᱮᱧ ᱱᱚᱣᱟ ᱫᱤᱥᱚᱢ ᱪᱷᱟᱛᱨᱚ ᱡᱩᱵᱚ ᱠᱚᱴᱷᱮᱱ ᱟᱨᱫᱟᱥ ᱤᱧ ᱫᱚᱦᱚᱭᱮᱫᱟ, ᱡᱟᱛᱮ ᱱᱚᱝᱠᱟᱱ ᱟᱵᱚ ᱥᱟᱨᱱᱟ ᱫᱷᱚᱨᱚᱢ ᱠᱳᱰ ᱚᱵᱤᱞᱚᱢᱵᱮ ᱡᱮᱢᱚᱱ ᱵᱚᱱ ᱧᱟᱢ ᱢᱟ 2024 ᱛᱮ᱾ ᱦᱮᱸ, ᱵᱟᱠᱷᱟᱱ ᱚᱱᱟ ᱜᱟᱱᱫᱷᱤᱡᱤ ᱡᱮᱢᱚᱱ ᱠᱚ ᱢᱮᱱ ᱞᱮᱫᱟ, "ᱰᱩ ᱚᱨ ᱰᱟᱭ, ᱠᱚᱨᱮᱝᱜᱮ ᱱᱟᱭᱞᱮ ᱢᱚᱨᱮᱝᱜᱮ", ᱚᱱᱠᱟᱱᱟᱜ ᱟᱵᱚᱣᱟᱜ ᱯᱚᱨᱤᱥᱛᱷᱤᱛᱤ ᱞᱟᱹᱠᱛᱤᱜ ᱠᱟᱱᱟ ᱱᱤᱛᱚᱜ ᱵᱚᱨᱛᱚᱢᱟᱱ᱾ ᱟᱵᱚᱣᱟᱜ ᱫᱤᱥᱚᱢ ᱠᱚ ᱞᱟᱹᱭᱟ ᱜᱚᱱᱚᱛᱚᱱᱛᱨᱚ, ᱠᱤᱱᱛᱩ ᱱᱮᱛᱟ ᱢᱚᱱᱛᱨᱤদের ᱵᱷᱤᱛᱚᱨᱮ ᱵᱷᱤᱛᱚᱨᱮ ᱪᱚᱞᱪᱷᱮ ষড়যন্ত্র, ᱟᱨ ᱢᱤᱰᱤᱞ ᱢᱤᱰᱤᱞ ᱯᱚᱨᱡᱟᱭᱮ ᱪᱚᱞᱪᱷᱮ ᱚᱱᱱᱟᱱᱱᱚ ᱡᱟᱹᱛᱤদের ᱟᱹᱫᱤᱵᱟᱹᱥᱤকে ᱢᱚᱨᱟᱨ ᱢᱚᱱᱛᱨᱚ᱾ ᱱᱚᱣᱟ ᱜᱮ ᱱᱤᱛᱚᱜ ᱟᱵᱚᱣᱟᱜ ᱡᱟᱦᱟᱸ ᱰᱮᱯᱷᱤᱱᱮᱥᱚᱱ ᱤᱧ ᱯᱟᱲᱦᱟᱣ ᱞᱮᱱᱟ, ᱦᱮᱸ, ᱜᱚᱱᱚᱛᱚᱱᱛᱨᱚ ᱰᱮᱯᱷᱤᱱᱮᱥᱚᱱ, ᱚᱱᱟᱨᱮ ᱩᱞᱴᱟᱹ ᱯᱚᱨᱤᱵᱚᱨᱛᱚᱱ ᱤᱧ ᱧᱮᱞ ᱧᱟᱢ ᱮᱫᱟ, ᱡᱟᱛᱮ ᱚᱱᱟ ᱨᱩᱯ ᱟᱵᱟᱨ ᱯᱩᱱᱚᱨᱟᱭ ᱟᱵᱚᱣᱟᱜ ᱱᱤᱡᱮᱨᱟᱜ ᱦᱚᱠ ᱚᱫᱷᱤᱠᱟᱨ ᱵᱚᱱ ᱧᱟᱢ ᱢᱟ᱾ ᱚᱱᱟ ᱴᱷᱮᱱ ᱫᱤᱥᱚᱢ ᱦᱚᱲ ᱴᱷᱮᱱ ᱟᱨᱫᱟᱥ, ᱟᱵᱚ ᱠᱚᱲᱟ ᱜᱤᱫᱽᱨᱟᱹ ᱠᱩᱲᱤ ᱜᱤᱫᱽᱨᱟᱹ ᱥᱟᱱᱟᱢ ᱠᱚ ᱯᱟᱲᱦᱟᱣᱮᱫ ᱵᱚᱱᱟ ᱟᱭᱳ ᱵᱟᱵᱟ, ᱡᱟᱛᱮ ᱚᱱᱟ ᱦᱚᱠ ᱟᱭᱫᱟᱨ ᱧᱟᱢ ᱞᱟᱹᱜᱤᱫ ᱛᱮ ᱟᱵᱚ ᱫᱚ ᱰᱟᱝᱨᱤ ᱠᱟᱰᱟ ᱵᱷᱤᱲᱤ ᱞᱮᱠᱟ ᱫᱚ ᱵᱟᱝ, ᱟᱵᱚ ᱢᱤᱫᱴᱟᱝ ᱡᱟᱹᱛᱤ ᱢᱮᱱᱛᱮ ᱵᱚᱱ ᱜᱚᱱᱟᱜ ᱢᱟ᱾ ᱟᱵᱚᱣᱟᱜ ᱫᱷᱚᱨᱚᱢ ᱠᱳᱰ, ᱫᱷᱚᱨᱚᱢ ᱧᱟᱢ ᱞᱮᱠᱷᱟᱡ ᱜᱮ ᱟᱵᱚᱣᱟᱜ ᱡᱮᱢᱚᱱ ᱧᱩᱛᱩᱢ ᱟᱞᱚ ᱞᱟᱜ ᱦᱤᱡᱩᱜ ᱢᱟ, ᱢᱮᱱ ᱥᱟᱶᱛᱮ ᱦᱚᱲ ᱧᱩᱛᱩᱢ ᱢᱮᱱ ᱥᱟᱶᱛᱮ ᱠᱚ ᱪᱤᱱᱦᱟᱹᱜᱚᱜ ᱠᱟᱱ ᱢᱟ, ᱱᱩᱭ ᱫᱚ ᱱᱚᱣᱟ ᱥᱚᱢᱯᱨᱚᱫᱟᱭ ᱨᱤᱱᱤᱡ ᱠᱟᱱᱟᱭ, ᱠᱤᱱᱛᱩ ᱟᱵᱚᱣᱟᱜ ᱚᱱᱟ ᱦᱚᱠ ᱫᱟᱨ ᱟᱵᱚ ᱱᱤᱡᱮ ᱛᱮᱜᱮ ᱵᱟᱝᱵᱚᱱ ᱦᱟᱛᱟᱣ ᱫᱟᱲᱮᱭᱟᱜ ᱠᱟᱱᱟ᱾ ᱢᱟ ᱛᱟᱦᱚᱞᱮ ᱥᱟᱱᱟᱢ ᱠᱚᱜᱮ ᱡᱚᱦᱟᱨ᱾ ᱩᱯᱨᱩᱢ ᱤᱧᱟᱹᱜ ᱫᱚ ᱦᱩᱭᱩᱜ ᱠᱟᱱᱟ ᱚᱱᱟᱛᱷ ᱵᱮᱥᱨᱟ, ᱟᱹᱛᱩ ᱵᱟᱜᱽᱱᱟ, ᱦᱮᱸ, ᱵᱚᱞᱚᱨᱟᱢᱯᱩᱨ ᱵᱞᱚᱠ ᱪᱷᱟᱛᱨᱚ ᱡᱩᱵᱚ ᱥᱚᱝᱥᱚᱫ ᱨᱤᱱᱤᱡ ᱯᱨᱮᱥᱤᱰᱮᱱᱴ ᱠᱟᱹᱱᱟᱹᱧ᱾ ᱡᱚᱦᱟᱨ᱾